ᱥᱟᱱᱛᱟᱞᱤ ᱥᱟᱭᱤᱱ ᱵᱤᱸᱫᱩ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱟᱦᱟᱸ ᱫᱚ 11 ᱪᱟᱱᱟᱪ ᱨᱮᱱᱟᱜ ᱱᱟᱣᱟ ᱥᱤᱞᱮᱵᱟᱥ ᱥᱤᱥᱴᱮᱢ ᱞᱮᱠᱟᱛᱮ ᱡᱟᱦᱟᱸ ᱚᱱᱚᱞ ᱢᱮᱱᱟᱜ ᱟᱠᱟᱫᱟ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱩᱠ ᱟᱨ ᱫᱩᱠ᱾ ᱱᱚᱣᱟ ᱚᱱᱚᱞ ᱫᱚ ᱚᱞ ᱟᱠᱟᱫᱟ ᱰᱚᱠᱴᱚᱨ ᱰᱚᱢᱟᱱ ᱥᱟᱦᱚ ᱥᱳᱢᱮᱱ ᱜᱚᱢᱠᱮ᱾ ᱱᱚᱣᱟ ᱥᱩᱠ ᱟᱨ ᱫᱩᱠ ᱚᱱᱚᱞ ᱛᱮᱦᱮᱧ ᱵᱚᱱ ᱚᱲᱮ ᱚᱲᱯᱟᱛ ᱵᱚᱱ ᱯᱟᱲᱦᱟᱣᱟ᱾ ᱟᱨ ᱱᱚᱣᱟ ᱥᱟᱛᱟᱢ ᱪᱮᱫ ᱥᱟᱛᱟᱢ ᱪᱮᱛᱟᱱ ᱨᱮ ᱚᱞ ᱟᱠᱟᱱᱟ ᱱᱚᱣᱟ ᱚᱱᱚᱞ, ᱚᱱᱟ ᱵᱚᱱ ᱜᱟᱞᱚᱪᱟ᱾ ᱟᱨ ᱤᱱᱟᱹ ᱯᱚᱨᱮ ᱡᱟᱦᱟᱸ ᱠᱩᱠᱞᱤ ᱛᱮᱞᱟ ᱟᱠᱷᱲᱟ, ᱢᱮᱱᱫᱚ MCQ type ᱡᱟᱦᱟᱸ ᱠᱩᱠᱞᱤ, ᱚᱱᱟ ᱠᱚᱵᱚᱱ ᱯᱟᱲᱦᱟᱜᱼᱟ᱾ ᱪᱚᱞᱚ ᱛᱚᱵᱮ ᱛᱮᱦᱮᱧ ᱫᱚᱵᱚᱱ ᱱᱚᱰᱮ ᱵᱚᱱ ᱯᱟᱲᱦᱟᱣ ᱞᱮᱱ ᱜᱮ᱾ ᱱᱚᱣᱟ ᱡᱟᱦᱟᱸ ᱚᱱᱚᱞ ᱢᱮᱱᱟᱜ ᱟᱠᱟᱫᱟ, ᱱᱚᱣᱟ ᱚᱱᱚᱞ ᱯᱟᱲᱦᱟᱣ ᱠᱟᱛᱮ ᱵᱚᱱ ᱧᱮᱞᱟ ᱪᱮᱫ ᱢᱮᱱᱟᱜ ᱟᱠᱟᱫᱟ ᱥᱮ ᱚᱠᱟ ᱞᱮᱠᱟᱱᱟᱜ ᱚᱱᱚᱞ ᱠᱟᱱᱟ, ᱱᱚᱣᱟ ᱵᱚᱱ ᱧᱮᱞ ᱞᱟᱹᱜᱤᱫ᱾ ᱪᱚᱞᱚ᱾ ᱛᱚ ᱱᱚᱰᱮ ᱵᱚᱱ ᱧᱮᱞᱟ ᱡᱮ ᱱᱩᱱᱟᱹᱜ ᱤᱧ ᱠᱷᱟᱴᱟᱜ ᱠᱟᱱᱟ ᱨᱮᱦᱚᱸ ᱥᱩᱠ ᱫᱚ ᱵᱟᱹᱱᱩᱜ ᱛᱤᱧᱟ᱾ ᱮᱨᱟ ᱦᱚᱯᱚᱱ ᱡᱚᱛᱚ ᱠᱚ ᱟᱴᱟᱯ ᱡᱟᱲᱟᱯ ᱪᱟᱵᱟᱭᱮᱱ ᱛᱤᱧᱟ᱾ ᱧᱤᱫᱟᱹ ᱢᱤᱫ ᱵᱤᱛᱟᱹ ᱞᱟᱡ ᱞᱟᱹᱜᱤᱫ, ᱥᱚᱛᱚᱜ ᱥᱩᱢᱩᱝ ᱡᱤᱣᱤ ᱞᱟᱹᱜᱤᱫ, ᱥᱤᱧ ᱢᱟ ᱧᱤᱫᱟᱹ ᱠᱷᱟᱭ ᱠᱷᱟᱭ ᱦᱟᱭ ᱦᱟᱭ ᱛᱮ ᱫᱤᱱ ᱫᱚ ᱪᱟᱞᱟᱜ ᱠᱟᱱ ᱛᱤᱧᱟ᱾ ᱛᱤᱱᱟᱹᱜ ᱵᱟᱹᱧ ᱫᱟᱫᱚᱱᱚᱜ ᱟᱨ ᱥᱮ ᱨᱤᱱ ᱜᱮ ᱛᱤᱱᱟᱹᱜ ᱵᱟᱹᱧ ᱡᱚᱢ᱾ ᱦᱟᱭ ᱪᱟᱸᱫᱳ, ᱤᱧ ᱞᱮᱠᱟ ᱫᱩᱠ ᱫᱚ ᱚᱠᱚᱭ ᱦᱚᱸ ᱵᱟᱹᱱᱩᱜ ᱛᱟᱠᱚᱣᱟ᱾ ᱢᱤᱫ ᱦᱚᱲ ᱨᱚᱨᱚᱲᱤᱧ ᱟᱸᱡᱚᱢ ᱠᱮᱫᱮᱭᱟ᱾ ᱛᱟᱨᱯᱚᱨᱮ ᱵᱚᱱ ᱧᱮᱞ ᱞᱟᱹᱜᱤᱫ, ᱱᱩᱱᱟᱹᱜ ᱤᱧ ᱟᱨᱡᱟᱣ ᱰᱟᱝ ᱟᱠᱟᱫ ᱨᱮ ᱦᱚᱸ ᱥᱩᱠ ᱫᱚ ᱩᱠᱩᱨ ᱛᱤᱧ? ᱥᱤᱧ ᱯᱟᱹᱴᱩᱵ, ᱠᱩᱢᱵᱽᱲᱩ ᱰᱟᱹᱠᱩ ᱨᱮᱭᱟᱜ ᱵᱚᱛᱚᱨ ᱢᱟ ᱢᱮᱱᱟᱜ ᱜᱮ, ᱨᱩᱣᱟᱹ ᱦᱟᱹᱥᱩ ᱠᱷᱚᱱ ᱦᱚᱸ ᱥᱟᱦᱟᱲ ᱫᱚ ᱵᱟᱹᱱᱩᱧᱟ᱾ ᱨᱮᱸᱜᱮᱡ ᱦᱚᱲ ᱜᱮ ᱥᱩᱠ ᱨᱮᱫᱚ ᱦᱮᱱᱟᱜ ᱠᱚᱣᱟ᱾ ᱠᱟᱹᱢᱤᱭᱟᱠᱚ, ᱡᱚᱢᱟᱠᱚ, ᱧᱩᱭᱟᱠᱚ, ᱨᱟᱹᱥᱠᱟᱹ ᱛᱮᱠᱚ ᱛᱟᱦᱮᱱᱟ ᱟᱨ ᱱᱤᱥᱪᱤᱱᱫᱤ ᱠᱚ ᱡᱟᱹᱯᱤᱫ ᱡᱚᱝᱟ᱾ ᱪᱤᱱᱛᱟᱹ ᱯᱷᱤᱠᱤᱨ ᱫᱚ ᱵᱟᱹᱱᱩᱜ ᱛᱟᱠᱚᱣᱟ᱾ ᱫᱚᱥᱟᱨ ᱦᱚᱲ ᱨᱚᱨᱚᱲ ᱠᱟᱱ ᱛᱟᱦᱮᱸ ᱠᱟᱱᱟᱭ᱾ ᱤᱱᱟᱹ ᱯᱚᱨᱮ ᱚᱸᱰᱮ ᱧᱮᱞᱚᱜ ᱠᱟᱱᱟ ᱡᱮ ᱟᱪᱮᱞ ᱯᱟᱪᱮᱞ ᱚᱲᱟᱜ ᱫᱩᱣᱟᱹᱨ, ᱟᱥᱮᱡ ᱫᱷᱟᱱᱮᱡ, ᱚᱱ ᱫᱷᱚᱱ, ᱟᱴᱟᱞ ᱜᱟᱰᱟᱞ, ᱦᱚᱨᱚᱜ ᱵᱟᱸᱫᱮ, ᱚᱠᱚᱭ ᱥᱩᱠ ᱵᱷᱳᱜᱽ ᱛᱤᱧᱟ? ᱥᱟᱠᱟᱢ ᱵᱮᱜᱚᱨ ᱥᱟᱨᱡᱚᱢ ᱫᱟᱨᱮ ᱫᱚ ᱵᱟᱝ ᱧᱮᱞᱚᱜᱼᱟ᱾ ᱦᱚᱯᱚᱱ ᱵᱮᱜᱚᱨ ᱫᱚ ᱚᱲᱟᱜ ᱫᱩᱣᱟᱹᱨ ᱫᱚ ᱵᱟᱝ ᱥᱟᱡᱟᱜᱼᱟ᱾ ᱪᱮᱫ ᱤᱧ ᱪᱤᱠᱟᱹᱭᱟ? ᱜᱮᱞᱮ ᱵᱟᱞᱮ ᱢᱟ ᱵᱟᱹᱱᱩᱜ ᱠᱚᱛᱤᱧ᱾ ᱦᱟᱭ ᱪᱟᱸᱫᱚ, ᱤᱧ ᱞᱮᱠᱟ ᱫᱩᱠ ᱫᱚ ᱚᱠᱚᱭ ᱦᱚᱸ ᱵᱟᱹᱱᱩᱜ ᱛᱟᱠᱚᱣᱟ᱾ ᱛᱮᱥᱟᱨ ᱦᱚᱲᱟᱜ ᱠᱟᱛᱷᱟᱭ ᱟᱸᱡᱚᱢ ᱠᱮᱫᱟ᱾ ᱤᱱᱟᱹ ᱯᱚᱨᱮ ᱛᱤᱱᱟᱹᱜ ᱤᱧ ᱡᱚᱢ, ᱛᱤᱱᱟᱹᱜ ᱵᱟᱢ ᱟᱸᱡᱚᱢ, ᱟᱸᱡᱚᱢ ᱟᱸᱡᱚᱢ ᱛᱮᱢ ᱛᱟᱺᱜᱤ ᱠᱚᱜᱼᱟ᱾ ᱵᱟᱰᱟᱭᱚᱜᱼᱟ, ᱱᱚᱣᱟ ᱫᱷᱟᱹᱨᱛᱤ ᱯᱩᱨᱤ ᱨᱮᱫᱚ ᱮᱠᱮᱱ ᱫᱩᱠ ᱜᱮ ᱪᱟᱯᱞᱟᱣ ᱵᱟᱲᱟᱭ ᱠᱟᱱᱟ᱾ ᱪᱮᱞᱮ ᱥᱩᱠ ᱨᱮᱭᱟᱜ ᱫᱚ ᱱᱟᱢ ᱱᱤᱥᱟᱹᱱ ᱜᱮ ᱵᱟᱹᱱᱩᱜ ᱟᱱᱟᱝ ᱚᱠᱟ ᱨᱮᱦᱚᱸ᱾ ᱱᱩᱭ ᱱᱚᱣᱟ ᱫᱩᱠ ᱢᱮᱱᱟᱜ ᱛᱟᱭ ᱠᱷᱟᱱ ᱩᱱᱤ ᱫᱚ ᱚᱱᱟ ᱟᱨ ᱦᱟᱹᱱᱤ ᱫᱚ ᱦᱟᱱᱟ᱾ ᱨᱮᱸᱜᱮᱡ ᱦᱚᱲ ᱫᱚᱠᱚ ᱦᱩᱫᱤᱥᱟ, ᱠᱤᱥᱟᱹᱬ ᱦᱚᱲ ᱫᱚ ᱟᱹᱰᱤ ᱥᱩᱠ ᱨᱮ ᱢᱮᱱᱟᱜ ᱠᱚᱣᱟ, ᱢᱮᱱᱠᱷᱟᱱ ᱱᱚᱣᱟ ᱫᱚ ᱵᱟᱝ ᱥᱟᱹᱨᱤᱭᱟ᱾ ᱚᱱᱠᱟᱜᱮ ᱠᱤᱥᱟᱹᱬ ᱦᱚᱲ ᱫᱚᱠᱚ ᱦᱩᱫᱤᱥᱟ, ᱨᱮᱸᱜᱮᱡ ᱦᱚᱲ ᱜᱮ ᱥᱩᱠ ᱨᱮᱫᱚ ᱢᱮᱱᱟᱜ ᱠᱚᱣᱟ, ᱪᱮᱫᱟᱜ ᱥᱮ ᱞᱟᱡ ᱪᱷᱟᱰᱟ ᱮᱴᱟᱜ ᱯᱷᱤᱠᱤᱨ ᱫᱚ ᱵᱟᱹᱱᱩᱜ ᱛᱟᱠᱚᱣᱟ ᱩᱱᱠᱩ ᱫᱚ᱾ ᱢᱮᱱᱠᱷᱟᱱ ᱱᱚᱣᱟ ᱦᱚᱸ ᱵᱟᱝ ᱥᱟᱹᱨᱤᱭᱟ᱾ ᱥᱩᱠ ᱟᱨ ᱫᱩᱠ ᱨᱮᱭᱟᱜ ᱢᱟᱭᱟᱡᱟᱞ ᱫᱚ ᱮᱱᱛᱮᱫ ᱜᱚᱴᱟ ᱴᱟᱺᱰᱤ ᱜᱮ ᱛᱤᱡ ᱟᱠᱟᱱ ᱢᱮᱱᱟᱜᱼᱟ᱾ ᱱᱚᱣᱟ ᱠᱟᱛᱷᱟ ᱫᱚ ᱱᱚᱝᱠᱟ ᱦᱚᱸᱢ ᱢᱮᱱ ᱫᱟᱲᱮᱭᱟᱜᱼᱟ ᱡᱮ ᱱᱚᱣᱟ ᱫᱷᱩᱲᱤ ᱫᱷᱟᱹᱨᱛᱤ ᱥᱩᱠ ᱟᱨ ᱫᱩᱠ ᱨᱮᱭᱟᱜ ᱠᱩᱲᱦᱟᱹᱛᱮ ᱮᱥᱮᱫ ᱟᱵᱩᱨ ᱟᱠᱟᱱᱟ᱾ ᱥᱤᱧ ᱟᱨ ᱧᱤᱫᱟᱹ, ᱧᱩᱛ ᱟᱨ ᱢᱟᱨᱥᱟᱞ, ᱵᱳᱜᱮ ᱟᱨ ᱵᱟᱹᱲᱤᱡ, ᱪᱟᱸᱫᱚ ᱨᱟᱠᱟᱵᱚᱜ ᱟᱨ ᱦᱟᱹᱥᱩᱨᱚᱜ ᱞᱮᱠᱟᱜᱮ ᱥᱩᱠ ᱟᱨ ᱫᱩᱠ ᱦᱚᱸ ᱢᱟᱱᱣᱟ ᱡᱤᱭᱚᱱ ᱨᱮ ᱥᱟᱞ ᱢᱮᱥᱟᱞ ᱢᱮᱱᱟᱜᱼᱟ᱾ ᱢᱤᱫ ᱥᱮᱫ ᱥᱩᱠ ᱢᱮᱱᱟᱜ ᱠᱷᱟᱱ ᱮᱴᱟᱜ ᱥᱮᱫ ᱫᱚ ᱫᱩᱠ ᱦᱚᱸ ᱢᱮᱱᱟᱜᱼᱟ᱾ ᱩᱱᱠᱩ ᱢᱮᱱᱥᱤᱠ ᱥᱩᱠ ᱟᱨ ᱫᱩᱠ ᱫᱚ ᱥᱟᱸᱜᱟᱛ ᱵᱷᱟᱹᱭ ᱠᱟᱱᱟ ᱠᱤᱱ᱾ ᱱᱚᱣᱟ ᱦᱚᱸ ᱥᱟᱹᱨᱤ ᱠᱟᱱ ᱜᱮᱭᱟ ᱡᱮ ᱥᱩᱠ ᱵᱮᱜᱚᱨ ᱫᱩᱠ ᱟᱨ ᱫᱩᱠ ᱵᱮᱜᱚᱨ ᱥᱩᱠ ᱫᱚ ᱟᱴᱠᱟᱨ ᱛᱮᱦᱚᱸ ᱚᱦᱚ ᱟᱴᱠᱟᱨ ᱞᱮᱱᱟ᱾ ᱱᱤᱢ ᱡᱚᱢ ᱟᱠᱟᱫ ᱦᱚᱲ ᱫᱚ ᱟᱹᱠ ᱡᱚᱡᱚᱢ ᱟᱹᱰᱤ ᱟᱸᱴ ᱥᱟᱱᱟᱭᱮᱭᱟ ᱟᱨ ᱵᱟᱭ ᱧᱟᱢ ᱞᱮᱠᱷᱟᱱ ᱫᱚᱭ ᱞᱟᱞᱦᱟᱜᱼᱟ᱾ ᱢᱮᱱᱠᱷᱟᱱ ᱟᱹᱠ ᱡᱚᱢ ᱢᱚᱠᱚᱧ ᱟᱠᱟᱱ ᱦᱚᱲ ᱫᱚ ᱟᱹᱠ ᱧᱟᱢ ᱞᱮ ᱨᱮᱦᱚᱸ ᱡᱚᱢ ᱵᱟᱝ ᱥᱟᱱᱟᱭᱮᱭᱟ, ᱵᱚᱨᱚᱱᱪᱚ ᱩᱱᱤ ᱫᱚ ᱨᱟᱹᱦᱤᱢ ᱡᱤᱱᱤᱥ ᱡᱚᱡᱚᱢᱮ ᱢᱮᱱ ᱡᱚᱝᱟ᱾ ᱚᱱᱠᱟᱜᱮ ᱫᱩᱠ ᱥᱟᱦᱟᱣ ᱟᱠᱟᱫ ᱦᱚᱲ ᱫᱩᱠᱮ ᱧᱟᱢ ᱞᱮᱠᱷᱟᱱ ᱞᱟᱦᱟ ᱞᱟᱦᱟ ᱫᱚ ᱟᱹᱰᱤ ᱨᱟᱹᱥᱠᱟᱹᱜᱼᱟ, ᱢᱮᱱᱠᱷᱟᱱ ᱛᱷᱚᱲᱟ ᱫᱤᱱ ᱚᱱᱟ ᱥᱩᱠ ᱛᱮ ᱫᱚᱭ ᱟᱹᱲᱤᱥ ᱪᱟᱵᱟᱜᱼᱟ ᱟᱨᱮ ᱮᱴᱟᱜᱚᱜ ᱮ ᱩᱭᱦᱟᱹᱨᱚᱜᱼᱟ᱾ ᱟᱥᱚᱞ ᱫᱚ ᱱᱚᱣᱟ ᱠᱟᱱᱟ, ᱟᱹᱰᱤ ᱩᱛᱟᱹᱨ ᱦᱚᱲ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮ ᱮᱢᱟᱱ ᱛᱮᱭᱟᱜ ᱛᱮ ᱯᱮᱨᱮᱡ ᱯᱩᱨᱚᱱ ᱠᱚᱜ ᱜᱮ ᱥᱩᱠ ᱫᱚᱠᱚ ᱢᱮᱛᱟᱜᱼᱟ᱾ ᱢᱮᱱᱠᱷᱟᱱ ᱟᱥᱚᱞ ᱥᱩᱠ ᱫᱚ ᱵᱟᱝ ᱠᱟᱱᱟ᱾ ᱚᱱᱟ ᱥᱩᱠ ᱫᱚ ᱦᱟᱺᱰᱤ ᱯᱟᱹᱣᱨᱟᱹ ᱨᱮᱭᱟᱜ ᱱᱤᱥᱟᱹ ᱞᱮᱠᱟᱱᱟᱜ᱾ ᱛᱤᱱᱟᱹᱜ ᱮᱢ ᱧᱩᱭᱟ, ᱩᱱᱟᱹᱜ ᱜᱮ ᱧᱩᱧᱩ ᱥᱟᱱᱟ ᱢᱮᱭᱟ᱾ ᱛᱤᱱᱟᱹᱜ ᱮᱢ ᱧᱟᱢᱟ, ᱩᱱᱟᱹᱜ ᱜᱮ ᱧᱟᱧᱟᱢ ᱥᱟᱱᱟ ᱢᱮᱭᱟ᱾ ᱢᱚᱱᱮ ᱫᱚ ᱵᱟᱝ ᱛᱤᱨᱯᱤᱛᱚᱜ ᱛᱟᱢᱟ᱾ ᱢᱮᱱᱠᱷᱟᱱ ᱟᱥᱚᱞ ᱥᱩᱠ ᱫᱚ ᱵᱟᱝ ᱚᱱᱠᱟᱣᱟ᱾ ᱟᱥᱚᱞ ᱥᱩᱠ ᱛᱮ ᱢᱚᱱᱮ ᱫᱚ ᱛᱤᱨᱯᱤᱛᱚᱜ ᱨᱮᱦᱚᱸ ᱛᱤᱨᱯᱤᱛᱚᱜ ᱜᱮᱭᱟ᱾ ᱟᱨ ᱚᱱᱟ ᱜᱮ ᱠᱚ ᱢᱮᱛᱟᱜᱼᱟ, ᱢᱮᱱᱟ, ᱥᱚᱱᱛᱳᱥ ᱯᱚᱨᱚᱢ ᱥᱩᱠᱷᱚᱢ᱾ ᱢᱮᱛᱟᱜ ᱢᱮ, ᱛᱤᱨᱯᱤᱛᱚᱜ ᱜᱮ ᱟᱥᱚᱞ ᱥᱩᱠ ᱫᱚ᱾ ᱱᱚᱣᱟ ᱜᱮ ᱮᱴᱟᱜ ᱞᱮᱠᱟᱛᱮ ᱫᱚ ᱱᱚᱝᱠᱟ ᱵᱚ ᱢᱮᱱ ᱫᱟᱲᱮᱭᱟᱜᱼᱟ, ᱚᱠᱟᱨᱮ ᱛᱤᱨᱯᱤᱛ ᱵᱟᱹᱱᱩᱜᱼᱟ, ᱚᱸᱰᱮ ᱫᱚ ᱥᱩᱠ ᱦᱚᱸ ᱵᱟᱹᱱᱩᱜᱼᱟ᱾ ᱥᱩᱠ ᱨᱮᱭᱟᱜ ᱟᱥᱚᱞ ᱡᱚᱱᱚᱲᱟᱣ ᱫᱚ ᱢᱚᱱᱮ ᱡᱤᱣᱤ ᱛᱩᱞᱩᱡ ᱢᱮᱱᱟᱜᱼᱟ᱾ ᱟᱢ ᱚᱠᱟ ᱞᱮᱠᱟᱢ ᱢᱚᱱᱮ ᱟᱠᱟᱣᱱᱟ, ᱚᱱᱟ ᱞᱮᱠᱟ ᱜᱮ ᱦᱩᱭᱮᱱᱟ, ᱢᱮᱱᱠᱷᱟᱱ ᱟᱹᱰᱤ ᱥᱩᱠᱮᱢ ᱟᱹᱭᱠᱟᱹᱣᱟ᱾ ᱟᱨ ᱱᱚᱣᱟ ᱨᱮᱭᱟᱜ ᱩᱞᱴᱟᱹ ᱛᱮᱫ ᱜᱮ ᱫᱩᱠ ᱫᱚ᱾ ᱚᱠᱟ ᱞᱮᱠᱟᱢ ᱢᱚᱱᱮ ᱟᱠᱟᱣᱱᱟ, ᱚᱱᱟ ᱞᱮᱠᱟ ᱵᱟᱝ ᱦᱩᱭ ᱞᱮᱱᱠᱷᱟᱱ ᱫᱚ ᱫᱩᱠᱮᱢ ᱟᱹᱭᱠᱟᱹᱣᱟ᱾ ᱥᱩᱠ ᱥᱮ ᱫᱩᱠ ᱫᱚ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮ ᱮᱢᱟᱱ ᱫᱚ ᱵᱟᱝ ᱡᱮᱢᱴᱷᱟᱣ ᱟᱠᱟᱱᱟ᱾ ᱵᱚᱨᱚᱱᱪᱚ ᱚᱱᱟ ᱠᱚ ᱠᱷᱚᱱ ᱫᱚ ᱡᱩᱫᱟᱹ ᱜᱮᱭᱟ᱾ ᱚᱱᱟ ᱛᱮᱜᱮᱢ ᱧᱮᱞᱟ, ᱟᱹᱰᱤ ᱩᱛᱟᱹᱨ ᱦᱚᱲ ᱨᱮᱸᱜᱮᱡ ᱨᱮᱦᱚᱸ ᱠᱚ ᱥᱩᱠᱷᱤ ᱜᱮᱭᱟ, ᱢᱮᱱᱠᱷᱟᱱ ᱟᱫᱚᱢ ᱦᱚᱲ ᱫᱚ ᱠᱤᱥᱟᱹᱬ ᱨᱮᱦᱚᱸ ᱫᱩᱠ ᱫᱟᱱ ᱫᱚ ᱠᱷᱚᱱ ᱥᱟᱦᱟᱲ ᱫᱚ ᱵᱟᱹᱱᱩᱜ ᱠᱚᱣᱟ᱾ ᱡᱩᱢᱤ, ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮ ᱮᱢᱟᱱ ᱨᱮ ᱢᱮᱱᱟᱜ ᱥᱩᱠ ᱫᱩᱠ ᱜᱮ ᱟᱥᱚᱞ ᱥᱩᱠ ᱫᱩᱠᱮᱢ ᱢᱮᱛᱟᱜ ᱠᱷᱟᱱ, ᱮᱸᱰᱮᱠᱷᱟᱱ ᱚᱱᱟ ᱥᱩᱠ ᱧᱟᱢ ᱥᱮ ᱚᱱᱟ ᱫᱩᱠ ᱞᱟᱜᱟᱭ ᱨᱮᱭᱟᱜ ᱨᱟᱱ ᱫᱚ ᱟᱢ ᱴᱷᱮᱱ ᱜᱮ ᱢᱮᱱᱟᱜᱼᱟ᱾ ᱱᱚᱣᱟ ᱠᱟᱛᱷᱟ ᱫᱚ ᱪᱮᱫᱟᱜ ᱵᱟᱢ ᱫᱤᱥᱟᱹᱭᱮᱫ ᱠᱟᱱᱟ? ᱟᱢᱮᱢ ᱠᱩᱨᱩᱢᱩᱴᱩ ᱞᱮ ᱟᱹᱱᱤᱡ ᱵᱟᱝ ᱪᱟᱸᱫᱚ ᱵᱟᱵᱟ ᱦᱚᱸᱭ ᱚᱦᱚ ᱜᱚᱲᱚ ᱞᱮᱢᱟ᱾ ᱫᱤᱥᱟᱹ ᱫᱚᱦᱚ ᱠᱟᱜ ᱢᱮ, ᱛᱤᱱᱟᱹᱜ ᱮᱢ ᱟᱨᱡᱟᱣ ᱮᱫᱟ, ᱚᱱᱟ ᱠᱷᱚᱱ ᱵᱟᱹᱲᱛᱤ ᱫᱚ ᱟᱞᱚᱢ ᱠᱷᱚᱨᱪᱟᱭᱟ᱾ ᱛᱤᱱᱟᱹᱜ ᱡᱷᱟᱹᱞ ᱯᱤᱪᱷᱟᱹᱲᱤ ᱢᱮᱱᱟᱜ ᱛᱟᱢᱟ, ᱩᱱᱟᱹᱜ ᱜᱮ ᱡᱟᱸᱜᱟ ᱫᱚ ᱛᱤᱭᱟᱹᱨ ᱛᱟᱢ, ᱟᱨ ᱵᱟᱝᱠᱷᱟᱱ ᱫᱩᱠ ᱨᱮᱫᱚ ᱠᱷᱟᱹᱴᱤᱢ ᱧᱩᱨᱩᱜᱼᱟ᱾ ᱟᱢ ᱡᱟᱹᱨᱩᱲᱟᱢ ᱠᱷᱟᱱ ᱡᱤᱱᱤᱥ ᱠᱚ ᱞᱟᱹᱜᱤᱫ ᱫᱚ ᱫᱟᱲᱮᱭᱟᱜ ᱵᱷᱳᱨ ᱟᱯᱱᱟᱨ ᱵᱷᱚᱨᱥᱟ ᱜᱮ ᱛᱟᱦᱮᱱ ᱢᱮ᱾ ᱮᱱᱛᱮ ᱦᱚᱲ ᱵᱷᱚᱨᱥᱟ ᱛᱩᱢᱵᱟᱹ ᱨᱟᱥᱟ ᱠᱟᱹᱦᱛᱩᱠ ᱫᱚ ᱡᱟᱹᱱᱤᱡ ᱮᱢ ᱟᱸᱡᱚᱢ ᱟᱠᱟᱫ ᱜᱮᱭᱟ᱾ ᱚᱱᱟ ᱫᱚ 16 ᱟᱱᱟ 100 ᱯᱚᱭᱥᱟ᱾ ᱡᱚᱛᱷᱟᱛ ᱜᱮᱭᱟ᱾ ᱚᱠᱟ ᱡᱤᱱᱤᱥ ᱨᱮᱭᱟᱜ ᱡᱟᱹᱨᱩᱲ ᱵᱟᱹᱱᱩᱜ ᱛᱟᱢᱟ ᱥᱮ ᱚᱠᱟᱴᱟᱜ ᱵᱮᱜᱚᱨ ᱠᱟᱹᱢᱤ ᱵᱟᱝ ᱟᱴᱠᱟᱜ ᱛᱟᱢᱟ, ᱚᱱᱟ ᱫᱚ ᱟᱞᱚᱢ ᱞᱟᱞᱚᱪᱚᱜᱼᱟ᱾ ᱪᱮᱫᱟᱜ ᱥᱮ ᱚᱱᱟ ᱠᱟᱱ ᱜᱮᱭᱟ ᱫᱩᱠ ᱨᱮᱱᱟᱜ ᱢᱤᱫ ᱟᱥᱚᱞ ᱚᱡᱮ ᱫᱚ᱾ ᱚᱠᱟᱨᱮ ᱡᱟᱹᱨᱩᱲ ᱵᱟᱹᱱᱩᱜᱼᱟ, ᱚᱸᱰᱮ ᱫᱚ ᱨᱮᱸᱜᱮᱡ ᱦᱚᱸ ᱵᱟᱝ ᱛᱟᱦᱮᱱᱟ᱾ ᱟᱨᱦᱚᱸ ᱫᱩᱱᱤᱭᱟᱹ ᱨᱮᱫᱚ ᱥᱚᱫᱚᱨᱟᱢ ᱦᱚᱸ ᱟᱹᱰᱤ ᱩᱛᱟᱹᱨ ᱦᱮᱱᱟᱜ ᱵᱟᱲᱟ ᱠᱚᱣᱟ᱾ ᱚᱱᱠᱟᱱ ᱠᱚ ᱠᱷᱟᱱ ᱫᱚ ᱢᱤᱫ ᱛᱟᱞᱟᱣ ᱥᱟᱦᱟᱲ ᱛᱟᱦᱮᱱ ᱡᱟᱹᱨᱩᱲᱟ᱾ ᱟᱨ ᱵᱟᱝᱠᱷᱟᱱ ᱛᱟᱦᱮᱱ ᱨᱮᱫᱚ ᱦᱟᱴᱟᱜ ᱦᱟᱴᱟᱜ ᱟᱨ ᱵᱟᱝ ᱨᱮᱫᱚ ᱵᱟᱴᱟᱜ ᱵᱟᱴᱟᱜ ᱨᱮᱭᱟᱜ ᱦᱟᱞ ᱦᱚᱸᱭ ᱵᱟᱛᱮᱡ ᱠᱚᱜᱼᱟ᱾ ᱢᱩᱪᱟᱹᱫ ᱨᱮᱫᱚ ᱱᱚᱣᱟᱜᱤᱧ ᱢᱮᱱᱟ ᱡᱮ ᱱᱚᱣᱟ ᱫᱷᱟᱹᱨᱛᱤ ᱯᱩᱨᱤ ᱨᱮ ᱫᱩᱠ ᱨᱮ ᱫᱩᱠ ᱢᱟ ᱢᱮᱱᱟᱜ ᱜᱮ, ᱥᱩᱠ ᱨᱮᱦᱚᱸ ᱟᱹᱰᱤ ᱢᱟᱨᱟᱝ ᱫᱩᱠ ᱢᱮᱱᱟᱜᱼᱟ᱾ ᱚᱱᱟ ᱨᱮᱭᱟᱜ ᱜᱮ ᱦᱤᱱᱫᱤ ᱨᱮᱱ ᱟᱹᱰᱤ ᱱᱟᱢᱰᱟᱠ ᱠᱚᱵᱤ ᱥᱮ ᱚᱱᱚᱬᱦᱤᱭᱟᱹ ᱥᱨᱤ ᱥᱩᱢᱤᱛᱨᱟ ᱱᱚᱱᱫᱚ ᱫᱚᱭ ᱢᱮᱱ ᱟᱠᱟᱫᱟ, "जग पीड़ित है अति दुख से, जग पीड़ित है अति सुख से।" ᱟᱡ ᱠᱟᱛᱷᱟ, ᱫᱩᱱᱤᱭᱟᱹ ᱨᱮᱱ ᱦᱚᱲ ᱠᱚ ᱡᱟᱹᱥᱛᱤ ᱫᱩᱠ ᱛᱮ ᱟᱹᱰᱤ ᱵᱟᱹᱲᱤᱡ ᱵᱚᱱ ᱥᱟᱥᱮᱛᱚᱜ ᱠᱟᱱᱟ᱾ ᱫᱩᱱᱤᱭᱟᱹ ᱨᱮ ᱦᱚᱲ ᱦᱚᱸ ᱡᱟᱹᱥᱛᱤ ᱥᱩᱠ ᱛᱮ ᱟᱹᱰᱤ ᱵᱟᱹᱲᱤᱡ ᱵᱚᱱ ᱦᱟᱨᱠᱮᱛᱚᱜ ᱠᱟᱱᱟ᱾ ᱱᱚᱣᱟ ᱤᱭᱟᱹᱛᱮ ᱠᱚᱵᱤ ᱫᱚᱭ ᱢᱮᱱᱮᱫ ᱠᱟᱱᱟ ᱡᱮ मानव जग में बढ़ जावे दुख सुख से, ओ सुख दुख से। ᱢᱮᱛᱟᱜ ᱢᱮ, ᱢᱟᱱᱣᱟ ᱦᱚᱯᱚᱱᱟᱜ ᱱᱚᱣᱟ ᱫᱩᱱᱤᱭᱟᱹ ᱨᱮ ᱫᱩᱠ ᱟᱨ ᱥᱩᱠ ᱥᱮ ᱥᱩᱠ ᱟᱨ ᱫᱩᱠ ᱫᱚ ᱚᱛᱚᱝ ᱛᱟᱭᱚᱢ ᱦᱟᱯᱟᱴᱤᱧᱚᱜ ᱢᱟ᱾ ᱥᱟᱹᱨᱤ ᱥᱩᱠ ᱟᱨ ᱫᱩᱠ ᱨᱮᱭᱟᱜ ᱦᱮᱲᱮᱢ ᱦᱟᱲᱦᱟᱫ ᱥᱤᱵᱤᱞ ᱥᱚᱲᱚᱢ ᱛᱮᱫ ᱜᱮ ᱢᱟᱱᱣᱟ ᱡᱤᱭᱚᱱ ᱨᱮᱭᱟᱜ ᱟᱥᱚᱞᱟᱜ ᱛᱮᱫ ᱫᱚ᱾ ᱱᱚᱣᱟ ᱤᱭᱟᱹᱛᱮ ᱥᱩᱠ ᱨᱮᱭᱟᱜ ᱥᱤᱵᱤᱞ ᱥᱚᱲᱚᱢ ᱪᱟᱠᱷᱟ ᱟᱴᱠᱟᱨ ᱥᱮ ᱫᱩᱠ ᱨᱮᱭᱟᱜ ᱛᱚᱦᱚᱫ ᱛᱟᱹᱠᱤᱡ ᱠᱟᱡᱟᱠ ᱡᱩᱛ ᱛᱮᱫ ᱜᱮ ᱫᱟᱨᱟᱢ ᱛᱩᱞᱩᱡ ᱡᱤᱭᱚᱱ ᱰᱟᱦᱟᱨ ᱨᱮ ᱞᱟᱦᱟ ᱤᱫᱤ ᱜᱮ ᱱᱚᱣᱟ ᱡᱤᱭᱚᱱ ᱨᱮᱭᱟᱜ ᱡᱚᱥ ᱛᱮᱫ ᱫᱚ ᱛᱟᱦᱮᱱ ᱛᱟᱵᱚᱱ ᱢᱟ᱾ ᱮᱸᱰᱮ ᱟᱱᱮᱡ ᱡᱟᱦᱟᱸ ᱪᱟᱦᱟ ᱛᱟᱦᱟ ᱨᱟᱦᱟ, ᱢᱮᱛᱟᱜ ᱢᱮ, ᱡᱟᱦᱟᱸ ᱵᱚᱱ ᱢᱚᱱᱮᱭᱮᱜᱼᱟ, ᱚᱱᱟ ᱫᱚᱵᱚᱱ ᱞᱮᱴᱮᱡ ᱜᱮᱭᱟ᱾ ᱛᱟᱦᱞᱮ ᱱᱚᱣᱟ ᱛᱟᱦᱮᱸ ᱠᱟᱱᱟ, ᱱᱚᱰᱮ ᱜᱮ ᱱᱚᱣᱟ ᱚᱱᱚᱞ ᱫᱚ ᱢᱩᱪᱟᱹᱫ ᱮᱱᱟ᱾ ᱛᱟᱦᱞᱮ ᱱᱚᱰᱮ ᱡᱟᱦᱟᱸ ᱵᱚᱱ ᱯᱟᱲᱦᱟᱣ ᱠᱮᱫᱟ, ᱱᱚᱰᱮ ᱯᱳᱭᱞᱳ ᱠᱷᱚᱱ ᱡᱩᱫᱤ ᱵᱚᱱ ᱧᱮᱞᱟ ᱡᱮ ᱚᱱᱚᱞᱤᱭᱟᱹ ᱪᱤᱠᱟᱹ ᱥᱮ ᱚᱱᱚᱞᱤᱭᱟᱹ ᱱᱚᱰᱮ ᱯᱮ ᱦᱚᱲᱟᱜ ᱠᱟᱛᱷᱟᱭ ᱢᱮᱱ ᱠᱟᱫᱟ᱾ ᱯᱨᱚᱛᱷᱚᱢ ᱨᱤᱱᱤᱡ ᱡᱟᱦᱟᱸ ᱱᱚᱰᱮ ᱵᱚᱱ ᱧᱮᱞ ᱠᱟᱫᱟ, ᱩᱱᱤ ᱫᱚ ᱢᱤᱫᱴᱟᱝ ᱨᱮᱸᱜᱮᱡ ᱦᱚᱲᱟᱜ ᱠᱟᱛᱷᱟ, ᱢᱟᱱᱮ ᱨᱮᱸᱜᱮᱡ ᱢᱟᱹᱱᱢᱤᱭᱟᱜ ᱦᱚᱲᱟᱜ ᱠᱟᱛᱷᱟ ᱱᱚᱰᱮ ᱞᱟᱹᱭᱚᱜ ᱠᱟᱱᱟ, ᱥᱮ ᱩᱱᱤᱭᱟᱜ ᱠᱟᱛᱷᱟ ᱱᱚᱰᱮ ᱨᱚᱲᱮ ᱟᱸᱡᱚᱢ ᱟᱠᱟᱫᱟ᱾ ᱛᱟᱨᱯᱚᱨᱮ ᱦᱩᱭᱩᱜ ᱠᱟᱱᱟ ᱫᱚᱥᱟᱨ ᱦᱚᱲ, ᱱᱚᱰᱮ ᱪᱤᱠᱟᱹᱜ ᱠᱟᱱᱟᱭ, ᱟᱨᱡᱟᱣ ᱰᱟᱝ ᱟᱠᱟᱫ ᱨᱮᱦᱚᱸ ᱥᱩᱠ ᱫᱚ ᱵᱟᱹᱱᱩᱜ ᱛᱟᱭᱟ᱾ ᱡᱟᱦᱟᱸ ᱫᱚ ᱠᱤᱥᱟᱹᱬ ᱦᱚᱲ, ᱱᱚᱰᱮ ᱫᱚ ᱪᱤᱠᱟᱹ ᱫᱷᱚᱱ ᱥᱚᱢᱯᱚᱛᱤ ᱟᱨᱡᱟᱣ ᱟᱠᱟᱫ ᱨᱮᱦᱚᱸ ᱩᱱᱤᱭᱟᱜ ᱥᱩᱠ ᱫᱚ ᱵᱟᱹᱱᱩᱜ ᱟᱠᱟᱫᱟ᱾ ᱪᱮᱫᱟᱜ ᱛᱮ ᱵᱚᱛᱚᱨ ᱛᱟᱭ ᱫᱚ ᱡᱮ ᱟᱭᱟᱜ ᱡᱟᱦᱟᱸ ᱫᱷᱚᱱ ᱥᱚᱢᱯᱚᱛᱤ ᱚᱱᱟ ᱪᱤᱠᱟᱹᱛᱮ ᱨᱟᱠᱷᱟ ᱫᱚᱦᱚᱭᱟᱭ, ᱠᱩᱢᱵᱽᱲᱩ ᱰᱟᱠᱟᱛ ᱠᱚᱣᱟᱜ ᱵᱚᱛᱚᱨ ᱛᱮ ᱚᱱᱟ ᱨᱮᱱᱟᱜ ᱩᱱᱤᱭᱟᱜ ᱵᱚᱛᱚᱨ ᱦᱩᱭᱩᱜ ᱠᱟᱱ ᱛᱟᱭᱟ᱾ ᱦᱮᱸ, ᱡᱮ ᱪᱤᱠᱟᱹᱛᱮ ᱨᱟᱠᱷᱟ ᱫᱚᱦᱚᱭᱟ ᱟᱭᱟᱜ ᱥᱚᱢᱯᱚᱛᱤ, ᱚᱱᱟ ᱦᱚᱸ ᱪᱤᱱᱛᱟᱹ ᱨᱮ ᱢᱮᱱᱟᱭ ᱠᱟᱫᱮᱭᱟ᱾ ᱟᱨ ᱢᱩᱪᱟᱹᱫ ᱨᱮ ᱡᱟᱦᱟᱸ ᱛᱮᱥᱟᱨ ᱦᱚᱲ ᱱᱚᱰᱮ ᱛᱮᱥᱟᱨ ᱦᱚᱲᱟᱜ ᱠᱟᱛᱷᱟ ᱱᱚᱰᱮ ᱚᱱᱚᱞᱤᱭᱟᱹ ᱞᱟᱹᱭᱮᱫ ᱠᱟᱱᱟ, ᱡᱮ ᱩᱱᱤᱭᱟᱜ ᱚᱲᱟᱜ ᱫᱩᱣᱟᱹᱨ ᱦᱚᱨᱚᱜ ᱵᱟᱸᱫᱮ ᱥᱟᱱᱟᱢᱟᱜ ᱜᱮ ᱢᱮᱱᱟᱜ ᱛᱟᱭᱟ, ᱠᱤᱱᱛᱩ ᱩᱱᱤᱭᱟᱜ ᱡᱟᱦᱟᱸ ᱟᱥᱚᱞ ᱫᱩᱠ ᱫᱚ ᱦᱩᱭᱩᱜ ᱠᱟᱱ ᱛᱟᱭᱟ ᱟᱡ ᱨᱮᱱ ᱜᱤᱫᱟᱹᱨ ᱯᱤᱫᱟᱹᱨ ᱢᱮᱱᱫᱚ ᱜᱮᱞᱮ ᱵᱟᱞᱮ ᱠᱚ ᱵᱟᱹᱱᱩᱜ ᱠᱚ ᱛᱟᱭᱟ, ᱥᱮ ᱚᱲᱟᱜ ᱟᱭᱟᱜ ᱡᱟᱦᱟᱸ ᱩᱱᱟᱹᱜ ᱫᱷᱚᱱ ᱥᱚᱢᱯᱚᱛᱛᱤ ᱟᱨᱡᱟᱣ ᱠᱟᱫᱟᱭ ᱚᱱᱟ ᱥᱚᱢᱯᱚᱛᱛᱤ ᱫᱚ ᱚᱠᱚᱭᱮ ᱵᱷᱳᱜᱽ ᱛᱟᱭᱟ, ᱚᱱᱟ ᱪᱤᱱᱛᱟᱹ ᱨᱮ ᱩᱱᱤ ᱫᱚᱭ ᱩᱰᱩᱞ ᱰᱩᱵᱩᱞᱚᱜ ᱠᱟᱱᱟ᱾ ᱛᱚ ᱱᱚᱰᱮ ᱵᱚᱱ ᱱᱚᱣᱟ ᱯᱮᱭᱟ ᱦᱚᱲᱟᱜ ᱠᱟᱛᱷᱟ ᱱᱚᱰᱮ ᱚᱱᱚᱞᱤᱭᱟᱹ ᱯᱳᱭᱞᱳ ᱨᱮ ᱱᱚᱣᱟ ᱠᱟᱛᱷᱟᱭ ᱢᱮᱱ ᱟᱠᱟᱫᱟ᱾ ᱤᱱᱟᱹ ᱯᱚᱨᱮ ᱢᱮᱱ ᱟᱠᱟᱫᱟᱭ ᱡᱮ ᱥᱩᱠ ᱟᱨ ᱫᱩᱠ ᱫᱚ ᱪᱤᱠᱟᱹᱜ ᱠᱟᱱᱟ, ᱡᱮ ᱥᱟᱸᱜᱟᱛ ᱵᱷᱟᱹᱭ ᱠᱟᱱᱟ ᱠᱤᱱ, ᱩᱱᱠᱤᱱ ᱫᱚ ᱢᱤᱫᱴᱟᱝ ᱦᱤᱡᱩᱜᱼᱟ ᱟᱨ ᱢᱤᱫᱴᱟᱝ ᱛᱟᱭᱱᱚᱢ ᱛᱟᱭᱚᱢ ᱛᱮᱜᱮ ᱦᱤᱡᱩᱜᱼᱟ᱾ ᱟᱨ ᱢᱤᱫᱴᱟᱝ ᱢᱟᱹᱱᱢᱤ ᱪᱮᱫᱟᱜ ᱩᱱᱟᱹᱜ ᱥᱩᱠ ᱨᱮ, ᱫᱩᱠ ᱨᱮ ᱪᱮᱫᱟᱜ ᱵᱟᱹᱲᱛᱤ ᱠᱚ ᱯᱟᱲᱟᱜ ᱠᱟᱱᱟ? ᱦᱮᱸ, ᱛᱚ ᱢᱟᱹᱱᱢᱤ ᱡᱟᱦᱟᱸ ᱫᱩᱠ ᱨᱮ ᱵᱟᱹᱲᱛᱤ ᱠᱚ ᱯᱟᱲᱟᱜ ᱠᱟᱱᱟ, ᱱᱚᱰᱮ ᱚᱱᱚᱞᱤᱭᱟᱹ ᱱᱚᱰᱮ ᱢᱮᱱ ᱟᱠᱟᱫᱟᱭ ᱡᱮ ᱪᱤᱠᱟᱹᱜ ᱠᱟᱱᱟ, ᱥᱚᱱᱛᱳᱥ ᱯᱚᱨᱚᱢ ᱥᱩᱠᱷᱚᱢ᱾ ᱦᱮᱸ, ᱥᱚᱱᱛᱳᱥ ᱯᱚᱨᱚᱢ ᱥᱩᱠᱷᱚᱢ ᱡᱩᱫᱤ ᱢᱤᱫᱴᱟᱝ ᱢᱟᱹᱱᱢᱤ ᱡᱟᱦᱟᱱᱟᱜ ᱧᱟᱢ ᱠᱮᱫ ᱨᱮᱦᱚᱸᱭ, ᱚᱱᱟᱛᱮ ᱡᱩᱫᱤ ᱩᱱᱤ ᱥᱩᱠ ᱵᱟᱭ ᱥᱚᱱᱛᱳᱥ ᱞᱮᱱᱟ, ᱮᱸᱰᱮᱠᱷᱟᱱ ᱫᱚ ᱩᱱᱤᱭᱟᱜ ᱫᱚ ᱟᱨᱚ ᱪᱤᱠᱟᱹᱜ ᱠᱟᱱᱟ, ᱯᱟᱹᱣᱨᱟᱹ ᱱᱮᱥᱟ ᱞᱮᱠᱟᱜᱮ᱾ ᱡᱮᱢᱚᱱ ᱢᱟᱛᱟᱞ ᱫᱚᱵᱚᱱ ᱧᱮᱞ ᱠᱟᱫ ᱠᱚᱣᱟ ᱵᱚᱱ, ᱥᱮᱵᱚᱱ ᱵᱟᱰᱟᱭ ᱟᱠᱟᱫᱟ, ᱥᱮ ᱵᱟᱰᱟᱭᱟᱵᱚᱱ ᱡᱮ ᱢᱟᱛᱟᱞ ᱫᱚ ᱪᱤᱠᱟᱹᱜ ᱠᱟᱱᱟ, ᱛᱤᱱᱟᱹᱜ ᱯᱟᱹᱣᱨᱟᱹᱢ ᱮᱢᱟᱭᱟ ᱩᱱᱟᱹᱜ ᱜᱮᱭ ᱧᱩ ᱤᱫᱤᱭᱟ, ᱠᱤᱱᱛᱩ ᱩᱱᱤ ᱫᱚ ᱛᱤᱥ ᱨᱮᱦᱚᱸ ᱵᱟᱝ ᱞᱟᱹᱭᱟ ᱡᱮ ᱵᱟᱝ ᱦᱩᱭ ᱠᱟᱱᱟ᱾ ᱡᱚᱛᱚ ᱠᱷᱚᱱ ᱟᱡ ᱵᱟᱭ ᱛᱳᱦᱮᱞ ᱵᱳᱦᱮᱞ ᱪᱟᱵᱟᱜ ᱠᱟᱱᱟ ᱯᱟᱹᱣᱨᱟᱹ ᱧᱩ ᱧᱩ ᱛᱮ, ᱛᱚᱛᱚ ᱠᱷᱚᱱ ᱟᱹᱱᱤᱡ ᱫᱚ ᱩᱱᱤ ᱫᱚ ᱧᱩ ᱫᱚ ᱵᱟᱭ ᱵᱚᱱᱫᱚᱭᱟ᱾ ᱛᱚ ᱱᱚᱝᱠᱟ ᱜᱮ ᱟᱵᱚᱣᱟᱜ ᱡᱩᱫᱤ ᱡᱟᱦᱟᱱᱟᱜ ᱫᱷᱚᱱ ᱥᱚᱢᱯᱚᱛᱛᱤ ᱟᱨᱡᱟᱣ ᱞᱮᱠᱟᱛᱮ ᱥᱮ ᱡᱟᱦᱟᱱᱟᱜ ᱜᱮᱵᱚᱱ ᱠᱷᱚᱡᱟ, ᱟᱵᱚᱣᱟᱜ ᱢᱚᱱᱮ ᱫᱚ ᱠᱤᱱᱛᱩ ᱵᱟᱝ ᱯᱩᱨᱚᱱᱚᱜ ᱛᱟᱵᱚᱱᱟ᱾ ᱟᱨᱦᱚᱸ ᱟᱵᱚ ᱵᱚᱱ ᱪᱤᱠᱟᱹᱭᱟ ᱡᱮ ᱟᱨᱦᱚᱸ ᱧᱟᱢ ᱞᱮᱠᱷᱟᱱ, ᱟᱨᱦᱚᱸ ᱧᱟᱢ ᱞᱮᱠᱷᱟᱱ, ᱱᱚᱝᱠᱟ ᱞᱮᱠᱟᱛᱮ ᱟᱵᱚᱣᱟᱜ ᱫᱩᱠ ᱫᱚ ᱪᱤᱠᱟᱹᱜᱼᱟ, ᱵᱟᱹᱲᱛᱤ ᱪᱟᱞᱟᱜᱼᱟ᱾ ᱦᱮᱸ, ᱚᱠᱟᱨᱮ ᱱᱚᱰᱮ ᱪᱮᱫ ᱞᱮᱫᱟᱭ, ᱛᱤᱨᱯᱤᱛᱚᱜ ᱜᱮ ᱟᱥᱚᱞ ᱥᱩᱠ ᱫᱚ᱾ ᱦᱮᱸ, ᱡᱩᱫᱤ ᱢᱚᱱᱮ ᱡᱩᱫᱤ ᱟᱢᱟᱜ ᱡᱟᱦᱟᱸᱢ ᱪᱟᱭ ᱠᱟᱱ ᱛᱟᱦᱮᱸᱫ ᱥᱮ ᱡᱟᱦᱟᱸ ᱵᱚᱱ ᱠᱷᱚᱡᱚᱜ ᱠᱟᱱ ᱛᱟᱦᱮᱸᱫ, ᱚᱱᱟ ᱵᱚᱱ ᱧᱟᱢ ᱠᱮᱫ ᱠᱷᱟᱱ ᱜᱮ ᱟᱵᱚᱣᱟᱜ ᱢᱚᱱᱮ ᱛᱤᱨᱯᱤᱛ ᱮᱱᱟ, ᱮᱸᱰᱮᱠᱷᱟᱱ ᱫᱚ ᱴᱷᱤᱠ ᱜᱮᱭᱟ᱾ ᱡᱩᱫᱤ ᱚᱱᱟ ᱧᱟᱢ ᱠᱟᱛᱮ ᱡᱩᱫᱤ ᱟᱨᱚ ᱢᱚᱱᱮ ᱠᱷᱚᱡᱟᱭ ᱡᱮ ᱵᱟᱝ ᱟᱨᱦᱚᱸ ᱠᱟᱹᱴᱤᱡ ᱧᱟᱢ ᱞᱮᱱᱠᱷᱟᱱ ᱵᱩᱜᱤ ᱠᱚᱜᱼᱟ ᱥᱮ ᱱᱟᱯᱟᱭ ᱠᱚᱜᱼᱟ, ᱚᱱᱟ ᱞᱮᱠᱟ ᱛᱮᱜᱮ ᱟᱵᱚᱣᱟᱜ ᱢᱚᱱᱮ ᱫᱚ ᱠᱤᱱᱛᱩ ᱵᱟᱝ ᱛᱤᱨᱯᱤᱛᱚᱜ ᱠᱷᱟᱹᱛᱤᱨ ᱛᱮᱜᱮ ᱟᱵᱚ ᱫᱚ ᱟᱨᱚ ᱫᱩᱠ ᱥᱮᱫ ᱵᱚᱱ ᱢᱚᱦᱰᱟᱣ ᱪᱟᱞᱟᱜ ᱠᱟᱱᱟ᱾ ᱱᱚᱰᱮ ᱚᱱᱟᱜᱮ ᱞᱟᱹᱭ ᱮᱫᱟᱭ᱾ ᱦᱮᱸ, ᱟᱨ ᱢᱤᱫᱴᱟᱝ ᱱᱚᱰᱮ ᱢᱩᱬᱩᱫ ᱠᱟᱛᱷᱟ ᱱᱚᱰᱮ ᱢᱮᱱᱟᱜ ᱟᱠᱟᱫᱟ, ᱱᱚᱰᱮ ᱫᱤᱥᱟᱹ ᱫᱚᱦᱚ ᱪᱮᱫ ᱞᱮᱫᱟᱭ? ᱫᱤᱥᱟᱹ ᱫᱚᱦᱚ ᱠᱟᱜ ᱢᱮ, ᱟᱢ ᱛᱤᱱᱟᱹᱜ ᱮᱢ ᱟᱨᱡᱟᱣ ᱮᱫᱟ, ᱚᱱᱟ ᱠᱷᱚᱱ ᱵᱟᱹᱲᱛᱤ ᱫᱚ ᱟᱞᱚᱢ ᱠᱷᱚᱨᱚᱪᱟ᱾ ᱦᱮᱸ, ᱛᱚ ᱱᱚᱣᱟ ᱢᱤᱫᱴᱟᱝ ᱟᱹᱰᱤ ᱢᱟᱨᱟᱝ ᱢᱩᱬᱩᱫ, ᱟᱹᱰᱤ ᱫᱟᱢᱟᱱᱟᱱ ᱠᱟᱛᱷᱟ ᱠᱟᱱ ᱜᱮᱭᱟ᱾ ᱡᱟᱦᱟᱸᱭ ᱜᱮ ᱟᱵᱚ ᱱᱚᱣᱟ ᱫᱷᱟᱹᱨᱛᱤ ᱯᱩᱨᱤ ᱱᱤᱛᱚᱜ ᱜᱷᱟᱨᱚᱸᱡᱽ ᱨᱮ ᱥᱮ ᱡᱟᱦᱟᱸ ᱮᱢᱱᱤ ᱞᱮᱠᱟ ᱛᱮᱦᱚᱸ ᱢᱮᱱᱟᱜ ᱟᱠᱟᱫ ᱵᱚᱱᱟ, ᱜᱷᱟᱨᱚᱸᱡᱽ ᱵᱚᱱ ᱡᱚᱲᱟᱣ ᱨᱮᱦᱚᱸ ᱥᱮ ᱚᱲᱟᱜ ᱨᱮ ᱡᱟᱦᱟᱸ ᱢᱮᱱᱟᱜ ᱵᱚᱱᱟ ᱱᱤᱛᱚᱜ, ᱦᱮᱸ, ᱡᱟᱦᱟᱸ ᱞᱮᱠᱟᱛᱮ ᱯᱟᱹᱴᱷᱩᱣᱟᱹ ᱨᱮ ᱥᱮ ᱮᱢᱱᱤ ᱵᱮᱠᱟᱨ ᱜᱮ ᱢᱮᱱᱟᱜ ᱵᱚᱱᱟ ᱥᱮ ᱡᱟᱦᱟᱸ ᱵᱚᱱ ᱠᱟᱹᱢᱤᱭᱮᱫ ᱵᱚᱱ, ᱪᱟᱹᱠᱨᱤᱭᱮᱫ ᱵᱚᱱ, ᱡᱟᱦᱟᱱᱟᱜ ᱮᱴᱟᱜ ᱞᱟᱹᱜᱤᱫ᱾ ᱛᱚ ᱟᱵᱚᱣᱟᱜ ᱡᱩᱫᱤ ᱢᱤᱫᱴᱟᱝ ᱪᱮᱫ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮᱵᱚᱱ ᱟᱵᱚ ᱠᱟᱹᱣᱰᱤ ᱵᱚᱱ ᱟᱨᱡᱟᱣ ᱮᱫᱟ, ᱡᱟᱦᱟᱸ ᱞᱮᱠᱟ ᱠᱟᱛᱮᱫ ᱠᱟᱹᱢᱤ ᱠᱟᱛᱮᱫ ᱦᱚᱸ, ᱪᱟᱹᱠᱨᱤ ᱠᱟᱛᱮᱫ ᱦᱚᱸ, ᱡᱟᱦᱟᱸ ᱞᱮᱠᱟ ᱠᱟᱛᱮᱫ ᱦᱚᱸ, ᱡᱩᱫᱤ ᱟᱵᱚᱣᱟᱜ ᱡᱟᱦᱟᱸ ᱟᱨᱡᱟᱣ ᱠᱟᱱ ᱛᱟᱵᱚᱱᱟ ᱴᱟᱠᱟ ᱯᱚᱭᱥᱟ, ᱛᱚ ᱚᱱᱟ ᱠᱚ ᱛᱤᱱᱟᱹᱜ ᱵᱚᱱ ᱟᱨᱡᱟᱣ ᱮᱫᱟ, ᱚᱱᱟ ᱠᱷᱚᱱ ᱡᱩᱫᱤ ᱵᱟᱹᱲᱛᱤ ᱵᱚᱱ ᱠᱷᱚᱨᱚᱪᱟ, ᱮᱸᱰᱮᱠᱷᱟᱱ ᱟᱵᱚ ᱫᱚ ᱠᱤᱱᱛᱩ ᱪᱤᱠᱟᱹᱜ ᱠᱟᱱᱟ, ᱫᱩᱠ ᱥᱮᱫ ᱵᱚᱱ ᱪᱟᱞᱟᱜ ᱠᱟᱱᱟ᱾ ᱥᱮ ᱟᱵᱚᱣᱟᱜ ᱡᱟᱦᱟᱸ ᱥᱟᱛ ᱟᱦᱞᱟᱫ ᱛᱟᱦᱮᱱᱟ, ᱛᱚ ᱚᱱᱟ ᱞᱮᱠᱟᱛᱮ ᱧᱮᱞᱚᱜᱼᱟ ᱡᱮ ᱪᱤᱠᱟᱹᱜ ᱠᱟᱱᱟ, ᱟᱵᱚᱣᱟᱜ ᱡᱟᱦᱟᱸ ᱟᱨᱡᱟᱣ ᱯᱚᱭᱥᱟ, ᱚᱱᱟ ᱠᱷᱚᱱᱟᱜ ᱠᱤᱱᱛᱩ ᱵᱟᱹᱲᱛᱤ ᱵᱚᱱ ᱠᱷᱚᱨᱪᱟᱭᱮᱫᱟ᱾ ᱮᱸᱰᱮ ᱩᱱ ᱠᱷᱟᱱ ᱜᱮ ᱟᱵᱚ ᱪᱤᱠᱟᱹᱜ ᱠᱟᱱᱟ ᱵᱚᱱ, ᱫᱚ ᱫᱩᱠ ᱥᱮᱫ ᱵᱚᱱ ᱪᱤᱠᱟᱹᱜ ᱠᱟᱱᱟ, ᱢᱚᱰᱷᱟᱜ ᱠᱟᱱᱟ ᱵᱚᱱ, ᱫᱩᱠ ᱨᱟᱝ ᱵᱚᱱ ᱧᱩᱨᱦᱟᱹᱜ ᱠᱟᱱᱟ᱾ ᱟᱨ ᱛᱤᱱᱟᱹᱜ ᱠᱟᱱᱟ ᱞᱮᱫᱟ, ᱟᱨ ᱱᱚᱰᱮ ᱞᱮᱫᱟ, ᱛᱤᱱᱟᱹᱜ ᱡᱷᱟᱹᱞ ᱯᱤᱪᱷᱟᱹᱲᱤ ᱢᱮᱱᱟᱜ ᱛᱟᱢᱟ, ᱩᱱᱟᱹᱜ ᱜᱮ ᱡᱟᱸᱜᱟ ᱫᱚ ᱛᱤᱨᱭᱟᱹᱣ ᱛᱟᱢ, ᱵᱟᱝᱠᱷᱟᱱ ᱫᱚ ᱫᱩᱠ ᱨᱮᱫᱚ ᱠᱟᱹᱴᱤᱢ ᱧᱩᱨᱦᱟᱹᱜᱼᱟ᱾ ᱱᱚᱣᱟ ᱦᱚᱸ ᱟᱹᱰᱤ ᱫᱟᱢᱟᱱ ᱠᱟᱛᱷᱟ ᱠᱟᱱᱟ᱾ ᱱᱚᱰᱮ ᱡᱟᱦᱟᱸ ᱱᱚᱰᱮ ᱚᱱᱚᱞᱤᱭᱟᱹᱭ ᱢᱮᱱ ᱟᱠᱟᱫᱟ, ᱛᱚ ᱱᱚᱣᱟ ᱠᱟᱱᱟ᱾ ᱦᱮᱸ, ᱟᱨ ᱢᱤᱫᱴᱟᱝ ᱱᱚᱰᱮ ᱪᱮᱫ ᱠᱟᱛᱷᱟ ᱪᱮᱫ ᱢᱮᱱᱫᱟᱭ, ᱥᱚᱫᱚᱨᱚᱢ ᱫᱚ ᱵᱚᱞᱛᱮ ᱫᱩᱱᱤᱭᱟᱹ ᱨᱮᱫᱚ ᱥᱚᱫᱚᱨᱟᱢ ᱦᱚᱸ ᱟᱹᱰᱤ ᱡᱟᱹᱥᱛᱤ ᱩᱛᱟᱹᱨ ᱢᱮᱱᱟᱜ ᱦᱮᱱᱟᱜ ᱵᱟᱲᱟ ᱠᱚᱣᱟ᱾ ᱫᱚᱦᱚ ᱫᱚ ᱚᱱᱠᱟᱱ ᱥᱩᱵᱤᱫᱷᱟ ᱵᱷᱟᱹᱜᱤ ᱦᱚᱲ ᱡᱟᱦᱟᱸ ᱠᱚ ᱢᱮᱛᱟ ᱠᱚ ᱠᱟᱱᱟ᱾ ᱛᱚ ᱟᱢ ᱥᱟᱶᱛᱮ ᱡᱚᱠᱷᱚᱱ ᱟᱢᱟᱜ ᱴᱟᱠᱟ ᱯᱚᱭᱥᱟ ᱛᱟᱦᱮᱱᱟ ᱥᱮ ᱟᱢᱟᱜ ᱯᱤᱪᱷᱚᱱ ᱨᱮ ᱟᱹᱪᱩᱨ ᱵᱟᱲᱟᱜᱼᱟᱭ, ᱦᱮᱸ, ᱟᱢ ᱥᱟᱶᱛᱮ ᱜᱟᱛᱮᱜᱼᱟᱭ, ᱜᱚᱞᱯᱚᱭᱟᱭ, ᱡᱚᱛᱚ ᱥᱟᱱᱟᱢᱟᱜ ᱜᱮ ᱠᱚᱨᱟᱣᱟᱭ, ᱠᱟᱹᱢᱤᱭᱟᱭ᱾ ᱠᱤᱱᱛᱩ ᱡᱚᱠᱷᱚᱱ ᱟᱢᱟᱜ ᱴᱟᱠᱟ ᱯᱚᱭᱥᱟ ᱠᱤᱱᱛᱩ ᱵᱟᱝ ᱛᱟᱦᱮᱱ ᱛᱟᱢᱟ, ᱛᱚᱠᱷᱚᱱ ᱫᱚ ᱟᱢᱟᱜ ᱥᱩᱠ ᱨᱮ ᱫᱩᱠ ᱨᱮ ᱠᱤᱱᱛᱩ ᱩᱱᱤ ᱦᱚᱲ ᱫᱚ ᱵᱟᱭ ᱥᱩᱨᱩᱜᱼᱟ᱾ ᱛᱟᱦᱚᱞᱮ ᱱᱚᱣᱟ ᱫᱚ ᱪᱮᱫ ᱢᱮᱱ ᱜᱟᱱᱚᱜ ᱠᱟᱱᱟ? ᱚᱱᱚᱞᱤᱭᱟᱹ ᱱᱚᱝᱠᱟᱭ ᱢᱮᱱ ᱦᱚᱪᱚ ᱠᱟᱫᱟ, ᱛᱟᱦᱚᱞᱮ ᱩᱱᱠᱩ ᱠᱷᱚᱱ, ᱦᱚᱲ ᱠᱷᱚᱱᱟᱜ ᱫᱚ ᱪᱮᱫ ᱞᱮᱫᱟᱭ? ᱥᱟᱦᱟᱜ ᱨᱮ ᱛᱟᱦᱮᱱ ᱜᱮ ᱵᱩᱜᱤᱭᱟ, ᱦᱮᱸ ᱥᱮ? ᱟᱨ ᱢᱤᱫᱴᱟᱝ ᱱᱚᱰᱮ ᱪᱮᱫ ᱞᱮᱫᱟᱭ? ᱛᱚ ᱱᱚᱰᱮ ᱱᱟᱢᱰᱟᱠ ᱚᱱᱚᱞᱤᱭᱟᱹ ᱪᱮᱫ ᱞᱮᱫᱟᱭ? ᱥᱩᱢᱤᱛᱨᱟ ᱱᱚᱱᱫᱚ ᱯᱨᱚᱛᱛᱚᱭ ᱪᱮᱫ ᱞᱮᱫᱟᱭ? ᱢᱟᱹᱱᱢᱤ ᱡᱚᱠᱷᱚᱱ ᱪᱤᱠᱟᱹᱜ ᱟᱠᱚ, ᱡᱚᱵ ᱯᱤᱲᱤᱛ ᱦᱮ ᱚᱛᱤ ᱥᱩᱠ ᱥᱮ, ᱡᱚᱵ ᱯᱤᱲᱤᱛ ᱦᱮ ᱚᱛᱤ ᱫᱩᱠ ᱥᱮ᱾ ᱢᱟᱹᱱᱢᱤ ᱪᱤᱠᱟᱹᱜ ᱠᱟᱱᱟ ᱠᱚ ᱡᱮ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱠᱚ ᱪᱤᱠᱟᱹᱜ ᱠᱟᱱᱟ, ᱢᱤᱫ ᱚᱠᱛᱚ ᱥᱩᱠ ᱛᱮᱦᱚᱸ ᱠᱚ ᱪᱤᱠᱟᱹᱜ ᱠᱟᱱᱟ, ᱫᱩᱠᱚᱜ ᱠᱟᱱᱟ, ᱟᱨ ᱫᱩᱠ ᱛᱮᱦᱚᱸ ᱠᱚ ᱥᱩᱠᱚᱜ ᱠᱟᱱᱟ, ᱱᱚᱝᱠᱟᱱᱟᱜ ᱢᱤᱫᱴᱟᱝ ᱠᱟᱛᱷᱟ ᱱᱚᱰᱮ ᱞᱟᱹᱭ ᱦᱚᱪᱚᱭᱮᱫᱟᱭ᱾ ᱛᱚ ᱢᱟᱹᱱᱢᱤᱭᱟᱜ ᱢᱚᱱᱮ ᱨᱮᱫᱚ ᱡᱟᱦᱟᱸ ᱫᱚ ᱢᱚᱱᱮ ᱴᱷᱤᱠ ᱵᱟᱝ ᱛᱟᱦᱮᱱ ᱠᱟᱱ ᱛᱮ ᱥᱮ ᱥᱩᱠ ᱵᱟᱝ, ᱪᱤᱠᱟᱹᱜ ᱠᱟᱱᱟ, ᱥᱛᱷᱤᱨ ᱵᱟᱝ ᱛᱟᱦᱮᱱ ᱛᱟᱠᱚ ᱠᱟᱱ ᱞᱮᱠᱟᱛᱮ ᱢᱟᱹᱱᱢᱤ ᱟᱠᱚ ᱟᱠᱚ ᱛᱮᱜᱮ ᱫᱩᱠ ᱠᱚ ᱦᱚᱦᱚ ᱟᱹᱜᱩ ᱡᱚᱝ ᱠᱟᱱᱟ᱾ ᱛᱚ ᱱᱚᱣᱟ ᱠᱚᱜᱮ ᱚᱱᱚᱞᱤᱭᱟᱹ ᱱᱚᱣᱟ ᱚᱱᱚᱞ ᱛᱟᱞᱟᱛᱮ ᱢᱮᱱ ᱟᱠᱟᱫᱟᱭ ᱡᱮ ᱢᱟᱹᱱᱢᱤ ᱠᱚ ᱱᱚᱣᱟ ᱜᱮ ᱥᱟᱸᱫᱮᱥ ᱮ ᱮᱢᱟ ᱠᱚ ᱠᱟᱱᱟ ᱡᱮ ᱡᱟᱦᱟᱱᱟᱜ ᱧᱟᱢ ᱞᱟᱹᱜᱤᱫ ᱥᱮ ᱡᱟᱦᱟᱱᱟᱜ ᱠᱚᱨᱟᱣ ᱞᱟᱹᱜᱤᱫ ᱛᱮ, ᱥᱮ ᱚᱱᱟ ᱧᱟᱢ ᱯᱚᱨᱮ ᱡᱩᱫᱤ ᱟᱨᱦᱚᱸ ᱵᱟᱹᱲᱛᱤ ᱧᱟᱢ ᱨᱮᱱᱟᱜ ᱟᱸᱥ ᱡᱟᱱᱟᱢᱚᱜᱼᱟ, ᱮᱸᱰᱮᱠᱷᱟᱱ ᱩᱱᱤ ᱢᱟᱹᱱᱢᱤ ᱫᱚ ᱥᱩᱠ ᱫᱚ ᱥᱟᱨᱟ ᱡᱤᱵᱚᱱ ᱨᱮᱦᱚᱸ ᱠᱤᱱᱛᱩ ᱵᱟᱝ ᱮ ᱵᱷᱳᱜᱽ ᱫᱟᱲᱮᱭᱟᱜᱼᱟ, ᱥᱮ ᱥᱩᱠ ᱛᱮᱫᱚ ᱩᱱᱤ ᱢᱟᱹᱱᱢᱤ ᱫᱚ ᱵᱟᱝ ᱮ ᱛᱟᱦᱮᱸ ᱫᱟᱲᱮᱭᱟᱜᱼᱟ᱾ ᱩᱱᱤ ᱫᱚ ᱫᱤᱱᱟᱹᱢ ᱫᱤᱱ ᱜᱮ ᱫᱩᱠ ᱨᱮᱱᱟᱜ ᱠᱩᱲᱦᱟᱹ ᱟᱸᱫᱷᱟ ᱛᱮ ᱟᱸᱫᱷᱟ ᱜᱮ ᱛᱟᱦᱮᱱᱟᱭ᱾ ᱟᱨ ᱚᱱᱠᱟ ᱞᱮᱠᱟᱛᱮ ᱟᱭᱟᱜ ᱡᱤᱭᱚᱱ ᱦᱚᱸ ᱠᱷᱟᱸᱰᱟᱣ ᱪᱟᱞᱟᱜ ᱛᱟᱭᱟ, ᱠᱤᱱᱛᱩ ᱫᱩᱠ ᱫᱟᱸᱫᱮ ᱨᱮᱜᱮ ᱩᱱᱤ ᱫᱚᱭ ᱩᱰᱩᱞ ᱰᱩᱵᱩᱞᱚᱜᱼᱟ᱾ ᱩᱱᱤ ᱫᱚ ᱥᱩᱠ ᱨᱮᱱᱟᱜ ᱰᱟᱦᱟᱨ ᱫᱚ ᱵᱟᱝ ᱮ ᱧᱮᱞ ᱧᱟᱢ ᱫᱟᱲᱮᱭᱟᱜᱼᱟ᱾ ᱛᱚ ᱱᱚᱣᱟ ᱨᱮᱱᱟᱜ ᱡᱟᱦᱟᱸ ᱢᱩᱪᱟᱹᱫ ᱥᱟᱨ ᱥᱮ ᱢᱮᱱᱟᱜ ᱠᱟᱛᱷᱟ ᱞᱮᱠᱟᱛᱮ ᱱᱚᱣᱟ ᱡᱟᱦᱟᱸ ᱜᱟᱞᱢᱟᱨᱟᱣ ᱦᱩᱭᱱᱟ᱾ ᱛᱚ ᱱᱤᱭᱟᱹ ᱯᱚᱨᱮ ᱡᱟᱦᱟᱸ ᱱᱚᱣᱟ ᱨᱮᱱᱟᱜ MCQ ᱫᱚ ᱡᱟᱦᱟᱸ ᱫᱚ ᱱᱤᱭᱟᱹ ᱫᱷᱟᱣ ᱠᱷᱚᱱᱟᱜ ᱜᱮ ᱡᱟᱦᱟᱸ ᱫᱚᱠᱚ ᱢᱮᱱᱮᱫ ᱠᱟᱱᱟ ᱯᱷᱟᱥᱴ ᱥᱮᱢᱤᱥᱴᱟᱨ ᱨᱮ ᱢᱮᱱᱫᱚ 40ᱴᱤ MCQ ᱛᱟᱦᱮᱱᱟ, ᱚᱱᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱚᱱᱟ ᱫᱚ ᱦᱩᱭᱩᱜ ᱠᱟᱱᱟ ᱯᱷᱟᱥᱴ ᱥᱮᱢᱤᱥᱴᱟᱨ ᱵᱤᱱᱤᱰ ᱨᱮ᱾ ᱱᱚᱝᱠᱟ ᱞᱮᱠᱟᱛᱮ, ᱚᱱᱟ ᱞᱮᱠᱟᱛᱮ ᱱᱤᱭᱟᱹ ᱡᱟᱦᱟᱸ ᱯᱳᱭᱞᱳ ᱚᱱᱚᱞ ᱠᱟᱱᱟ, ᱱᱚᱣᱟ ᱨᱮᱱᱟᱜ ᱤᱭᱟᱹ ᱠᱚᱫᱚ ᱛᱟᱭᱚᱢ ᱫᱟᱨᱟᱢ MCQ ᱨᱮᱱᱟᱜ ᱠᱩᱠᱞᱤ ᱛᱮᱞᱟ ᱵᱚᱱ ᱜᱟᱞᱢᱟᱨᱟᱣᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱵᱟᱴ ᱱᱚᱣᱟ ᱵᱷᱤᱰᱤᱭᱳ ᱡᱟᱹᱥᱛᱤ ᱵᱟᱝ ᱢᱟᱨᱟᱝᱚᱜ ᱠᱟᱱᱟ, ᱵᱟᱠᱷᱟᱱ ᱜᱟᱞᱢᱟᱨᱟᱣ ᱛᱮᱱᱟᱜ ᱫᱚ ᱟᱨᱚ ᱛᱟᱦᱮᱸ ᱠᱟᱱᱟ᱾ ᱡᱟᱭᱦᱳᱠ, ᱠᱟᱹᱴᱤᱡ ᱛᱚ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱱᱚᱣᱟ ᱟᱨᱚ ᱵᱚᱱ ᱜᱟᱞᱢᱟᱨᱟᱣᱟ᱾